ᱱᱚᱰᱮ ᱯᱮ ᱧᱮᱞ ᱫᱟᱲᱮ ᱟᱠᱚ ᱠᱟᱱᱟ ᱱᱤᱛᱚᱜ ᱫᱚ ᱱᱚᱰᱮ ᱱᱩᱠᱩ ᱚᱱᱛᱮ ᱨᱮᱠᱚ ᱫᱩᱲᱩᱵ ᱟᱠᱟᱱᱟ ᱛᱤᱱᱟᱹᱜ ᱜᱟᱱ ᱱᱩᱠᱩ᱾ ᱮᱭ, ᱚᱠᱟ ᱠᱷᱚᱱ ᱵᱚ ᱦᱮᱡ ᱟᱠᱟᱱᱟ? ᱟᱹᱵᱤᱱᱟᱜ ᱧᱩᱛᱩᱢ ᱫᱚ? ᱟᱪᱪᱷᱟ, ᱟᱪᱪᱷᱟ᱾ ᱟᱨ ᱛᱤᱱᱟᱹᱜ ᱮᱱᱮᱡ ᱠᱚᱯᱮ ᱥᱟᱵ ᱮᱜᱼᱟ ᱥᱮ ᱵᱟᱝᱜᱮ? ᱥᱟᱵ ᱜᱮ᱾ ᱥᱟᱵ ᱜᱮ? ᱟᱨ ᱱᱚᱰᱮ ᱫᱚ ᱰᱤᱡᱮ, ᱱᱚᱰᱮ ᱰᱤᱡᱮ ᱞᱮ ᱟᱹᱜᱩ ᱟᱠᱟᱫ᱾ ᱫᱷᱤᱱᱟᱹᱝ ᱫᱚ ᱦᱟᱸᱜ ᱧᱤᱫᱟᱹ ᱵᱮᱲᱟ ᱱᱟᱦᱟᱜ ᱞᱮ ᱵᱟᱡᱟᱜᱼᱟ᱾ ᱟᱨ ᱱᱚᱜᱼᱚ ᱱᱟ ᱚᱲᱟᱜ ᱢᱟᱯᱮ ᱧᱮᱞᱮᱫ ᱜᱮᱭᱟ᱾ ᱱᱚᱰᱮ ᱯᱮ ᱧᱮᱞ ᱫᱟᱲᱮ ᱟᱠᱚ ᱠᱟᱱᱟ ᱱᱤᱛᱚᱜ ᱫᱚ ᱱᱚᱰᱮ ᱯᱷᱟᱭᱱᱟᱞᱤ ᱱᱤᱛᱚᱜ ᱫᱚ ᱱᱟᱦᱟᱜ ᱡᱚᱢ ᱪᱟᱹᱞᱩᱜ ᱞᱟᱹᱜᱤᱫ ᱛᱚ ᱵᱚᱨᱛᱚᱢᱟᱱ ᱪᱟᱹᱞᱩᱜ ᱠᱟᱱ ᱧᱮᱞ ᱜᱚᱫ ᱠᱚᱣᱟ ᱟᱫᱚ᱾ ᱚᱲᱟᱜ ᱱᱟᱦᱟᱜ ᱱᱚᱝᱠᱟᱱ ᱚᱲᱟᱜ ᱛᱟᱞᱮ᱾ ᱚᱲᱟᱜ ᱠᱚᱯᱮ ᱧᱮᱞ ᱫᱟᱲᱮᱭᱟᱜ ᱠᱟᱱᱟ, ᱱᱚᱰᱮ ᱠᱚ ᱫᱩᱲᱩᱵ ᱠᱟᱱᱟ ᱛᱤᱱᱟᱹᱜ ᱜᱟᱱ᱾ ᱱᱚᱰᱮ ᱡᱚᱛᱚ ᱯᱮᱲᱟ ᱜᱮᱠᱚ ᱫᱩᱲᱩᱵ ᱠᱟᱱ ᱛᱟᱦᱮᱸᱫ᱾ ᱚᱠᱟ ᱠᱷᱚᱱ? ᱠᱩᱴᱷᱤᱵᱤᱞᱟᱹ᱾ ᱠᱩᱴᱷᱤᱵᱤᱞᱟᱹ ᱠᱷᱚᱱᱟᱜ᱾ ᱚ, ᱠᱩᱴᱷᱤ᱾ ᱥᱟᱱᱟᱢ ᱠᱚ ᱧᱮᱞ ᱫᱟᱲᱮᱭᱟᱜ ᱠᱟᱱᱟ ᱯᱮ, ᱱᱤᱛᱚᱜ ᱱᱟᱦᱟᱜ ᱱᱚᱜᱼᱚᱭ ᱞᱮ ᱥᱮᱴᱮᱨ ᱠᱟᱱᱟ ᱱᱟᱦᱟᱜ ᱡᱟᱢᱱᱟᱹᱱᱤ ᱟᱹᱛᱩ ᱨᱮ᱾ ᱟᱨ ᱱᱩᱠᱤᱱ ᱜᱚᱢᱠᱮ ᱛᱟᱹᱠᱤᱱ ᱠᱟᱹᱴᱤᱡ ᱩᱯᱨᱩᱢ ᱠᱟᱹᱴᱤᱡ ᱠᱚ ᱠᱩᱞᱤ ᱠᱤᱱᱟ᱾ ᱜᱚᱢᱠᱮ, ᱚᱠᱟ ᱠᱷᱚᱱ? ᱟᱪᱪᱷᱟ, ᱦᱳᱭ, ᱮᱱᱮᱡ ᱟᱵᱚᱱ ᱱᱟᱦᱟᱜ, ᱦᱳᱭ ᱥᱮ᱾ ᱢᱟ, ᱡᱚᱢ ᱵᱤᱱ ᱥᱟᱱᱛᱤ ᱧᱚᱜ ᱛᱮ ᱡᱚᱢ᱾ ᱠᱟᱹᱴᱤᱡ ᱟᱹᱵᱤᱱ ᱡᱚᱢ ᱫᱟᱲᱮᱭᱟᱜ ᱠᱟᱱᱟ ᱵᱤᱱ ᱪᱮ ᱵᱟᱝᱜᱮ? ᱡᱚᱢ ᱫᱟᱲᱮᱭᱟᱜ ᱠᱟᱱ ᱜᱮᱭᱟ᱾ ᱟᱹᱵᱤᱱᱟᱜ ᱩᱛᱩ ᱢᱟ ᱪᱟᱵᱟᱭᱮᱱᱟ ᱪᱮ ᱪᱮᱫ ᱞᱮᱠᱟ ᱚᱱᱮ? ᱟᱨᱚ ᱵᱤᱱ ᱡᱚᱢ ᱫᱟᱲᱮᱭᱟᱜ ᱠᱟᱱ ᱜᱮᱭᱟ᱾ ᱚ, ᱚᱱᱟᱛᱮ ᱡᱟᱹᱥᱛᱤ ᱫᱷᱟᱨᱟ ᱵᱤᱱ ᱡᱚᱢ ᱫᱟᱲᱮᱭᱟᱜ ᱠᱟᱱ ᱛᱮ ᱩᱛᱩ ᱠᱚ ᱪᱟᱵᱟᱭᱮᱱᱟ᱾ ᱟᱪᱪᱷᱟ, ᱟᱪᱪᱷᱟ, ᱟᱪᱪᱷᱟ᱾ ᱦᱳ, ᱢᱟ ᱡᱚᱢ ᱵᱤᱱ᱾ A few moments later. ᱥᱟᱱᱟᱢ ᱠᱚᱜᱮ ᱥᱟᱹᱜᱩᱱ ᱡᱚᱦᱟᱨ᱾ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ ᱡᱚᱛᱚ ᱜᱮ᱾ ᱟᱨ ᱛᱮᱦᱮᱧ ᱱᱟᱦᱟᱜ ᱱᱚᱜᱼᱚᱭ ᱵᱚ ᱥᱮᱱᱚᱜ ᱠᱟᱱᱟ ᱱᱟᱦᱟᱜ ᱱᱚᱰᱮ ᱡᱟᱢᱱᱟᱹᱲᱤ ᱟᱹᱛᱩ ᱨᱮ ᱱᱟᱦᱟᱜ ᱛᱮᱦᱮᱧ ᱫᱚ ᱯᱨᱟᱭᱤᱡᱽ ᱡᱚᱢ ᱦᱩᱭᱩᱜ ᱠᱟᱱᱟ ᱛᱚ᱾ ᱟᱨ ᱞᱮ ᱞᱟᱦᱟ ᱟᱠᱟᱱ ᱜᱮᱭᱟ, ᱧᱮᱞ ᱫᱟᱲᱮ ᱞᱮᱠᱟᱱ ᱜᱮᱭᱟ ᱯᱮ᱾ ᱠᱷᱟᱹᱧᱪᱤ ᱠᱚᱞᱮ ᱫᱤᱯᱤᱞ ᱠᱟᱛᱮ ᱠᱚ ᱥᱮᱱᱚᱜ ᱠᱟᱱ ᱛᱟᱞᱮᱭᱟ᱾ ᱟᱹᱰᱤ ᱟᱹᱰᱤ ᱜᱩᱲ ᱜᱩᱲ ᱛᱟᱲᱟᱢ ᱟᱠᱟᱫ ᱜᱮᱭᱟ ᱠᱚ ᱫᱚᱢᱮ ᱫᱷᱟᱨᱟ ᱜᱮ᱾ ᱟᱨ ᱫᱮᱞᱟ ᱵᱚ ᱚᱸᱰᱮ ᱥᱮᱴᱮᱨ ᱠᱟᱛᱮ ᱵᱚ ᱧᱮᱞ ᱠᱚᱣᱟ ᱪᱮᱫ ᱞᱮᱠᱟ ᱠᱚ ᱡᱚᱢᱮᱜᱼᱟ ᱟᱨ ᱯᱷᱩᱞ ᱵᱚ ᱮᱱᱡᱚᱭᱟ᱾ ᱫᱮᱞᱟ ᱵᱚ᱾ ᱱᱚᱣᱟ ᱡᱟᱢᱱᱟᱹᱲᱤ ᱟᱹᱛᱩ ᱨᱮᱫᱚ ᱠᱩᱲᱤ ᱥᱚᱝᱠᱷᱟ ᱫᱚ ᱠᱚᱢ ᱜᱮᱭᱟ, ᱡᱟᱹᱥᱛᱤ ᱠᱚᱲᱟ ᱥᱚᱝᱠᱷᱟ ᱜᱮ ᱡᱟᱹᱥᱛᱤᱭᱟ᱾ ᱧᱮᱞ ᱯᱮ, ᱱᱚᱰᱮ ᱡᱟᱹᱥᱛᱤ ᱠᱚᱲᱟ ᱜᱤᱧ ᱧᱮᱞᱟᱣᱮᱫ ᱠᱚᱣᱟ, ᱠᱩᱲᱤ ᱨᱩᱯᱚ ᱫᱷᱟᱨᱚᱱᱟ ᱫᱚ ᱠᱚᱢ ᱫᱷᱟᱨᱟ ᱜᱮᱭᱟ ᱯᱟᱞᱮ᱾ ᱛᱚ ᱚᱠᱟ ᱠᱚᱨᱮ ᱢᱤᱫᱴᱟᱝ ᱵᱟᱨᱭᱟᱧ ᱧᱮᱞ ᱵᱟᱲᱟᱭᱮᱫ ᱠᱚᱣᱟ, ᱩᱱᱠᱩ ᱜᱮ ᱱᱟᱦᱟᱜ ᱡᱩᱫᱤ ᱢᱤᱫᱴᱟᱝ ᱜᱟᱱ ᱠᱚ ᱠᱩᱞᱤ ᱠᱚᱣᱟ, ᱛᱚ ᱩᱱᱠᱩ ᱜᱮᱠᱚ ᱞᱟᱹᱭ ᱫᱟᱲᱮᱭᱟᱜᱼᱟ᱾ ᱱᱚᱰᱮ ᱫᱚᱠᱚ ᱟᱹᱜᱩ ᱴᱷᱤᱠ ᱟᱠᱟᱫ ᱠᱚ, ᱱᱩᱠᱩ ᱫᱚ ᱟᱹᱣᱨᱤ ᱱᱟᱦᱟᱜ ᱠᱚ ᱟᱨᱟᱢᱵᱚᱭᱟ ᱛᱚ ᱡᱚᱢ ᱵᱟᱲᱟ ᱠᱚᱫᱚ᱾ ᱛᱤᱱᱟᱹᱜ ᱜᱟᱱ ᱠᱚ ᱦᱮᱡ ᱟᱠᱟᱱᱟ ᱠᱚ, ᱩᱱᱠᱩ ᱠᱚᱵᱚ ᱫᱮᱠᱷᱟᱣ ᱵᱟᱲᱟ ᱠᱚᱣᱟ ᱴᱮᱞᱤᱠᱟᱥᱴ ᱨᱮ᱾ ᱟᱞᱚᱯᱮ ᱥᱠᱤᱯ ᱛᱟᱵᱚᱱᱟ, ᱰᱟᱭᱨᱮᱠᱴ ᱧᱮᱞ ᱛᱟᱵᱚᱱ ᱯᱮ ᱛᱤᱱᱟᱹᱜ ᱜᱟᱱ ᱠᱚ ᱦᱮᱡ ᱟᱠᱟᱱᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱚᱜᱼᱚᱭ ᱱᱟᱜ ᱱᱤᱛᱚᱜ ᱵᱚ ᱦᱮᱡ ᱟᱠᱟᱱᱟ ᱱᱟᱜ, ᱚᱠᱟ ᱟᱹᱛᱩ ᱵᱚ ᱥᱮᱴᱮᱨ ᱟᱠᱟᱱᱟ, ᱱᱩᱠᱩ ᱠᱟᱹᱴᱤᱡ ᱩᱯᱨᱩᱢ ᱵᱚ ᱠᱩᱞᱤ ᱠᱚᱣᱟ ᱟᱨ ᱚᱸᱰᱮ ᱚᱠᱟ ᱟᱹᱛᱩ ᱨᱮᱵᱚ ᱡᱚᱢᱮᱜᱼᱟ ᱠᱚ, ᱯᱨᱟᱭᱤᱡᱽ ᱱᱟᱜ ᱠᱚ ᱡᱚᱢᱟ, ᱚᱱᱟ ᱠᱟᱹᱴᱤᱡ ᱵᱚ ᱠᱩᱞᱤ ᱠᱚᱣᱟ᱾ ᱦᱮᱸ, ᱞᱟᱹᱭ ᱧᱚᱜ ᱵᱤᱱ, ᱚᱠᱟ ᱠᱷᱚᱱ ᱵᱤᱱ ᱦᱮᱡ ᱟᱠᱟᱱᱟ? ᱚᱠᱟ ᱟᱹᱛᱩ ᱠᱷᱚᱱ? ᱟᱹᱞᱤᱧ ᱡᱤᱭᱟᱹᱲ ᱡᱷᱚᱨᱚᱱ ᱠᱷᱚᱱ ᱞᱤᱧ ᱦᱮᱡ ᱟᱠᱟᱱᱟ᱾ ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ ᱥᱮ᱾ ᱩᱯᱨᱩᱢ ᱫᱚ, ᱟᱹᱵᱤᱱᱟᱜ ᱧᱩᱛᱩᱢ ᱠᱟᱹᱴᱤᱡ᱾ ᱟᱹᱞᱤᱧᱟᱜ ᱩᱯᱨᱩᱢ ᱫᱚ ᱥᱚᱞᱢᱟ ᱴᱩᱰᱩ᱾ ᱟᱨ ᱟᱹᱵᱤᱱᱟᱜ ᱫᱚ ᱞᱟᱹᱭ ᱧᱚᱜ ᱵᱤᱱ ᱥᱮ, ᱟᱹᱵᱤᱱᱟᱜ ᱧᱩᱛᱩᱢ ᱠᱟᱹᱴᱤᱡ ᱞᱟᱹᱭ᱾ ᱥᱟᱣᱨᱤ ᱴᱩᱰᱩ᱾ ᱟᱹᱵᱤᱱ ᱫᱚ? ᱟᱹᱞᱤᱧ ᱫᱚ ᱜᱤᱛᱟᱨᱟᱱᱤ ᱥᱚᱨᱮᱱ ᱠᱟᱱᱟᱞᱤᱧ᱾ ᱟᱪᱪᱷᱟ, ᱟᱪᱪᱷᱟ᱾ ᱱᱚᱰᱮ ᱵᱚ ᱥᱮᱴᱮᱨ ᱟᱠᱟᱱ ᱫᱚ, ᱱᱚᱰᱮ ᱟᱹᱵᱤᱱᱟᱜ ᱞᱟᱹᱭ ᱧᱚᱜ ᱵᱤᱱ᱾ ᱟᱹᱞᱤᱧᱟᱜ ᱫᱚ ᱞᱚᱛᱤᱠᱟ ᱢᱟᱹᱡᱷᱤ᱾ ᱞᱚᱛᱤᱠᱟ ᱢᱟᱹᱡᱷᱤ᱾ ᱟᱨ ᱱᱚᱰᱮ ᱱᱟᱜ ᱵᱚ ᱥᱮᱴᱮᱨ ᱟᱠᱟᱱ ᱫᱚ, ᱱᱚᱣᱟ ᱪᱮᱫ ᱞᱟᱹᱜᱤᱫ ᱱᱟᱜ ᱱᱚᱰᱮ ᱵᱚ ᱥᱮᱴᱮᱨ ᱟᱠᱟᱱᱟ ᱡᱮ ᱱᱚᱰᱮ? ᱡᱟᱢᱱᱟᱹᱲᱤᱭᱟ ᱥᱤᱨᱯᱟᱹ ᱥᱚᱲᱮ ᱡᱚᱢ᱾ ᱱᱚᱰᱮ ᱡᱟᱢᱱᱟᱹᱲᱤᱭᱟ ᱟᱹᱛᱩ ᱨᱮ ᱥᱤᱨᱯᱟᱹ ᱥᱚᱲᱮ ᱡᱚᱢ᱾ ᱥᱤᱨᱯᱟᱹ ᱥᱚᱲᱮ ᱡᱚᱢ᱾ ᱥᱤᱨᱯᱟᱹ ᱥᱚᱲᱮ ᱡᱚᱢ ᱨᱮᱱᱟᱜ ᱵᱚ ᱥᱮᱴᱮᱨ ᱟᱠᱟᱱᱟ᱾ ᱟᱨ ᱛᱤᱱᱟᱹᱜ ᱜᱟᱱ ᱡᱚᱢ ᱵᱟᱲᱟ ᱠᱮᱜᱼᱟ ᱵᱚ ᱥᱮ ᱵᱟᱝ ᱜᱮ? ᱡᱚᱢ ᱵᱟᱲᱟ ᱠᱮᱜᱼᱟ ᱵᱚᱱ ᱦᱟᱸᱜ᱾ ᱡᱚᱢ ᱵᱟᱲᱟ ᱠᱮᱜᱼᱟ ᱵᱚ᱾ ᱡᱚᱢ ᱫᱚ ᱪᱟᱹᱞᱩ ᱟᱠᱟᱱ ᱜᱮᱭᱟ, ᱟᱞᱮ ᱫᱚ ᱱᱟᱜ ᱡᱚᱢ ᱫᱚ ᱪᱟᱹᱞᱩ ᱟᱠᱟᱱ ᱜᱮᱭᱟ, ᱡᱚᱢ ᱡᱚᱢ ᱦᱩᱭ ᱟᱠᱟᱫ ᱠᱚ ᱱᱩᱠᱩ ᱫᱚ, ᱟᱨ ᱟᱞᱮ ᱫᱚ ᱱᱟᱜ ᱟᱹᱣᱨᱤ ᱞᱮ ᱡᱚᱢᱟ᱾ ᱟᱨ ᱱᱚᱰᱮ ᱦᱮᱡ ᱠᱟᱛᱮ ᱟᱯᱮ ᱪᱮᱫ ᱞᱮᱠᱟ ᱯᱮ ᱨᱟᱹᱥᱠᱟᱹ ᱠᱮᱫᱟ? ᱵᱟᱝᱟ, ᱟᱹᱰᱤ ᱱᱟᱯᱟᱭ ᱜᱮᱞᱮ ᱨᱟᱹᱥᱠᱟᱹ ᱠᱮᱜᱼᱟ᱾ ᱟᱫᱚ ᱟᱹᱰᱤ ᱱᱟᱯᱟᱭ ᱜᱮ ᱨᱟᱹᱥᱠᱟᱹ ᱦᱩᱭ ᱠᱮᱜᱼᱟ᱾ ᱟᱹᱰᱤ ᱱᱟᱯᱟᱭ ᱨᱟᱹᱥᱠᱟᱹ ᱞᱮ ᱵᱩᱡᱷᱟᱹᱣ ᱠᱮᱜᱼᱟ᱾ ᱪᱮᱫ ᱞᱮᱠᱟ ᱵᱩᱡᱷᱟᱹᱣ ᱠᱮᱜᱼᱟ? ᱠᱷᱮᱨᱣᱟᱲ ᱜᱟᱫᱮᱞ ᱞᱮ ᱦᱮᱡ ᱟᱠᱟᱱ ᱫᱚ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱟᱪᱪᱷᱟ, ᱟᱪᱪᱷᱟ, ᱟᱹᱰᱤ ᱨᱟᱹᱥᱠᱟᱹ ᱵᱩᱡᱷᱟᱹᱣ ᱠᱮᱜᱼᱟ᱾ ᱟᱨ ᱫᱤᱱᱟᱹᱢ ᱱᱚᱰᱮ ᱪᱮᱫ ᱞᱮᱠᱟ ᱯᱨᱳᱜᱨᱟᱢ ᱠᱚ ᱪᱮᱫ ᱠᱚᱠᱚ ᱫᱚᱦᱚ ᱟᱠᱟᱫᱼᱟ ᱱᱚᱰᱮ ᱧᱮᱞ ᱞᱟᱹᱜᱤᱫ? ᱯᱨᱳᱜᱨᱟᱢ ᱠᱚ ᱫᱚᱦᱚ ᱟᱠᱟᱫᱼᱟ, ᱠᱚᱢᱯᱤᱴᱤᱥᱚᱱ ᱰᱨᱟᱢᱟ ᱟᱨ ᱠᱚ ᱫᱚᱦᱚ ᱟᱠᱟᱫᱼᱟ ᱥᱳᱱᱟᱢᱩᱱᱤ ᱚᱯᱮᱨᱟ᱾ ᱥᱳᱱᱟᱢᱩᱱᱤ ᱚᱯᱮᱨᱟ ᱛᱚ, ᱚᱱᱟ ᱫᱚ ᱛᱤᱥ ᱱᱟᱜ ᱦᱩᱭᱩᱜᱼᱟ ᱥᱳᱱᱟᱢᱩᱱᱤ ᱚᱯᱮᱨᱟ ᱫᱚ? ᱜᱟᱯᱟ᱾ ᱜᱟᱯᱟ ᱦᱩᱭᱩᱜᱼᱟ᱾ ᱟᱨ ᱟᱵᱚ ᱛᱤᱱᱟᱹᱜ ᱫᱤᱱ ᱫᱷᱟᱹᱨᱤᱡ ᱵᱚᱱ ᱱᱚᱰᱮ ᱵᱚ ᱛᱟᱦᱮᱱᱟ ᱱᱟᱜ? ᱛᱟᱦᱮᱱᱟ ᱱᱟᱦᱟᱜ, ᱜᱟᱯᱟ ᱢᱮᱭᱟᱝ ᱦᱟᱹᱨᱤᱡ᱾ ᱜᱟᱯᱟ ᱢᱮᱭᱟᱝ ᱫᱷᱟᱹᱨᱤᱡ ᱵᱚ ᱛᱟᱦᱮᱱᱟ ᱛᱚ? ᱛᱟᱦᱮᱱᱟ, ᱦᱳᱭ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱡᱚᱛᱚ ᱜᱮ᱾ ᱵᱤᱴᱤ, ᱢᱟᱨᱟᱝ ᱢᱟᱨᱟᱝ ᱪᱟᱯ ᱵᱤᱱ ᱥᱮ᱾ ᱛᱚᱜᱚᱡ ᱫᱟᱲᱮᱭᱟᱜ ᱠᱟᱱᱟ ᱵᱤᱱ ᱪᱮ ᱯᱚᱦᱟᱜ ᱫᱟᱲᱮᱭᱟᱜ ᱠᱟᱱᱟ ᱵᱤᱱ? ᱡᱚᱛᱚ ᱜᱤᱧ ᱫᱮᱠᱷᱟᱣ ᱯᱮᱭᱟ᱾ ᱟᱨ ᱛᱤᱱᱟᱹᱜ ᱤᱧ ᱫᱮᱠᱷᱟᱣ ᱯᱮᱭᱟ, ᱚᱠᱟ ᱥᱮᱫ ᱤᱧ ᱫᱮᱠᱷᱟᱣ ᱯᱮᱭᱟ? ᱢᱟ ᱛᱚ᱾ ᱫᱤᱱᱟᱹ ᱱᱟᱜ ᱧᱮᱞ ᱯᱮ, ᱤᱱᱟᱹᱜ ᱜᱮ ᱯᱷᱳᱴᱳ ᱵᱤᱱ, ᱱᱚᱛᱮ ᱠᱚᱭᱚᱜ ᱡᱚᱜ ᱵᱤᱱ ᱠᱟᱹᱴᱤᱡ᱾ ᱡᱚᱢ ᱨᱮ ᱫᱷᱮᱭᱟᱱ ᱤᱫᱤ ᱵᱤᱱ, ᱯᱷᱳᱴᱳ ᱫᱚ ᱱᱟᱜ ᱜᱟᱯᱟ ᱠᱚᱛᱮ ᱵᱚ ᱯᱷᱳᱴᱳᱜᱼᱟ, ᱵᱟᱠᱷᱟᱱ ᱟᱨ ᱠᱟᱹᱴᱤᱡ ᱡᱚᱜ ᱠᱟᱛᱮ ᱯᱷᱳᱴᱳ ᱵᱤᱱ, ᱡᱚᱢ ᱢᱟᱲᱟᱝ ᱞᱮᱵᱤᱱ᱾ ᱵᱤᱴᱤ, ᱡᱚᱢ ᱫᱟᱲᱮᱭᱟᱜ ᱠᱟᱱᱟᱢ ᱪᱮ ᱵᱟᱝ ᱜᱮ, ᱞᱟᱹᱭ ᱢᱮ? ᱡᱚᱢ ᱫᱟᱲᱮᱭᱟᱜ ᱠᱟᱱ ᱜᱮᱭᱟᱢ᱾ ᱡᱤᱞ ᱠᱩᱴᱤ ᱫᱚ ᱵᱟᱢ ᱡᱚᱢ ᱫᱟᱲᱮᱭᱟᱜ ᱠᱟᱱ ᱜᱮᱭᱟ, ᱦᱟᱱᱮ ᱢᱟ ᱛᱚ᱾ ᱡᱚᱢ ᱢᱮ, ᱡᱚᱢ ᱢᱮ, ᱡᱤᱞ ᱠᱩᱴᱤ ᱡᱚᱢ ᱢᱮ᱾ ᱱᱚᱛᱮ ᱫᱚ ᱡᱚᱢ ᱠᱚ ᱥᱟᱹᱨᱫᱤ ᱟᱠᱟᱫ ᱜᱮᱭᱟ, ᱡᱟᱹᱥᱛᱤ ᱫᱷᱟᱨᱟ ᱠᱚ ᱡᱚᱢ ᱠᱟᱱᱟ᱾ ᱱᱚᱛᱮ ᱠᱟᱹᱴᱤᱡ ᱠᱚᱭᱚᱜ ᱡᱚᱜ ᱯᱮ, ᱢᱳᱵᱟᱭᱤᱞ ᱛᱮᱫᱚ ᱟᱞᱚᱯᱮ ᱠᱟᱛᱷᱟᱜᱼᱟ, ᱡᱚᱢ ᱢᱟᱲᱟᱝ ᱞᱮᱯᱮ, ᱛᱟᱨᱯᱚᱨᱮ ᱡᱟᱶᱟᱭ ᱠᱚ ᱥᱟᱞᱟᱜ ᱫᱚ ᱜᱟᱯᱟ ᱠᱚᱛᱮ ᱠᱟᱛᱷᱟᱜ ᱯᱮ᱾ ᱥᱟᱱᱟᱢ ᱠᱚᱯᱮ ᱧᱮᱞ ᱫᱟᱲᱮᱭᱟᱜ ᱠᱟᱱᱟ, ᱱᱚᱣᱟ ᱚᱱᱟ ᱯᱨᱟᱭᱤᱡᱽ ᱡᱚᱢ ᱞᱮ ᱦᱮᱡ ᱟᱠᱟᱱᱟ᱾ ᱛᱚ ᱧᱤᱫᱟᱹ ᱵᱮᱲᱟ ᱱᱟᱦᱟᱜ ᱱᱚᱣᱟ ᱫᱚᱞᱮ ᱫᱮᱠᱷᱟᱣ ᱟᱯᱮ ᱠᱟᱱᱟ ᱠᱚᱱᱴᱮᱥᱴ ᱱᱟᱦᱟᱜ᱾ ᱟᱨ ᱱᱩᱠᱩ ᱱᱟᱦᱟᱜ ᱠᱚ ᱦᱮᱡ ᱟᱠᱟᱱᱟ ᱠᱚ, ᱱᱩᱠᱩ ᱫᱚ ᱪᱤᱞᱤᱧ ᱞᱟᱹᱭ ᱠᱚᱣᱟ ᱟᱫᱚ? ᱪᱮᱫ ᱛᱟᱢ ᱧᱩᱛᱩᱢ? ᱥᱟᱜᱚᱨᱤᱠᱟ᱾ ᱪᱤᱞᱤ? ᱟᱹᱛᱩ ᱴᱟᱭᱴᱮᱞ ᱠᱚᱫᱚ ᱵᱟᱹᱪᱩᱜ? ᱟᱢᱟᱜ ᱫᱚ? ᱤᱧ ᱫᱚ ᱢᱤᱱᱚᱛᱤ ᱢᱩᱪᱤ ᱦᱮᱡ ᱟᱠᱟᱱᱟᱹᱧ ᱯᱟᱴᱱᱟ ᱠᱷᱚᱱ᱾ ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱦᱮᱡ ᱟᱠᱟᱱᱟᱞᱤᱧ ᱡᱤᱭᱟᱹᱲ ᱡᱷᱟᱨᱱᱟ᱾ ᱡᱤᱭᱟᱹᱲ ᱡᱷᱟᱨᱱᱟ ᱟᱹᱛᱩ ᱠᱷᱚᱱ ᱥᱮ? ᱡᱤᱭᱟᱹᱲ ᱡᱟᱢᱱᱟᱹᱱᱤᱭᱟᱹ᱾ ᱚ, ᱡᱤᱭᱟᱹᱲ ᱡᱟᱢᱱᱟᱹᱱᱤᱭᱟᱹ ᱟᱹᱛᱩ ᱠᱷᱚᱱ ᱯᱮ ᱦᱮᱡ ᱟᱠᱟᱱᱟ᱾ ᱤᱧ ᱡᱤᱭᱟᱹᱲ᱾ ᱟᱹᱵᱤᱱᱟᱜ ᱧᱩᱛᱩᱢ ᱫᱚ ᱪᱮᱫ? ᱫᱩᱞᱟᱹᱲ᱾ ᱢᱟᱱᱮ ᱡᱤᱭᱟᱹᱲ ᱡᱷᱟᱨᱱᱟ ᱡᱟᱢᱱᱟᱹᱱᱤᱭᱟᱹ ᱠᱷᱚᱱ ᱯᱮ ᱦᱮᱡ ᱟᱠᱟᱱᱟ, ᱟᱨᱦᱚᱸ ᱫᱩᱞᱟᱹᱲ ᱛᱟᱹᱠᱤᱱ ᱧᱩᱛᱩᱢ, ᱢᱟᱱᱮ ᱟᱹᱰᱤ ᱢᱚᱡᱽ᱾ ᱟᱨ ᱱᱚᱰᱮ ᱱᱟᱦᱟᱜ ᱞᱮ ᱦᱮᱡ ᱟᱠᱟᱱᱟ, ᱛᱚ ᱯᱨᱟᱭᱤᱡᱽ ᱡᱚᱢ ᱱᱟᱦᱟᱜ ᱞᱮ ᱦᱮᱡ ᱟᱠᱟᱱᱟ᱾ ᱱᱚᱣᱟ ᱫᱚ ᱡᱟᱢᱱᱟᱹᱱᱤᱭᱟᱹ ᱟᱹᱛᱩ ᱜᱮ ᱱᱟᱦᱟᱜ᱾ ᱟᱨ ᱱᱚᱰᱮ ᱟᱹᱵᱤᱱ ᱡᱚᱢ ᱠᱮᱜᱼᱟ ᱥᱮ ᱵᱟᱝ? ᱡᱚᱡᱚᱢ ᱠᱟᱱᱟ ᱞᱮ᱾ ᱛᱚ ᱡᱟᱭᱜᱟ ᱦᱩᱭᱩᱜ ᱠᱷᱟᱱ ᱫᱚ ᱟᱞᱮ ᱫᱚ ᱟᱨ ᱵᱷᱤᱲ ᱵᱟᱲᱟ ᱜᱮᱭᱟ ᱛᱚ, ᱦᱟᱱᱛᱮ ᱦᱚᱸ ᱵᱷᱤᱲ ᱵᱟᱲᱟ ᱜᱮ ᱛᱚ, ᱟᱨ ᱱᱚᱛᱮ ᱨᱮ ᱛᱤᱸᱜᱩ ᱠᱟᱱᱟ ᱠᱚ, ᱟᱨ ᱟᱹᱣᱨᱤ ᱠᱚ ᱡᱚᱢᱟ᱾ ᱫᱷᱤᱱᱟᱹᱝ ᱫᱚ ᱪᱮᱫ ᱠᱚ ᱱᱚᱰᱮ ᱟᱵᱚ ᱱᱟᱦᱟᱜ ᱪᱮᱫ ᱞᱟᱹᱜᱤᱫ ᱱᱚᱰᱮ ᱪᱮᱫ ᱠᱚ ᱫᱚᱦᱚ ᱦᱩᱭ ᱠᱟᱱᱟ ᱱᱚᱰᱮ? ᱫᱷᱤᱱᱟᱹᱝ ᱵᱟᱠᱷᱨᱟ ᱛᱮ? ᱧᱤᱫᱟᱹ ᱢᱟ ᱰᱨᱟᱢᱟ ᱫᱚᱦᱚ ᱠᱟᱱᱟ᱾ ᱮᱱᱮᱡ ᱠᱚ ᱱᱟᱦᱟᱜ ᱦᱩᱭ ᱵᱟᱲᱟᱜ ᱜᱮᱭᱟ᱾ ᱧᱤᱫᱟᱹ ᱵᱮᱲᱟ ᱱᱟᱦᱟᱜ ᱮᱱᱮᱡ ᱠᱚ ᱦᱩᱭᱩᱜᱼᱟ ᱛᱚ? ᱦᱮᱸ, ᱦᱩᱭᱩᱜᱼᱟ᱾ ᱰᱤᱡᱮ ᱮᱱᱮᱡ ᱦᱩᱭᱩᱜᱼᱟ ᱛᱚ? ᱰᱤᱡᱮ ᱮᱱᱮᱡ ᱦᱩᱭᱩᱜᱼᱟ᱾ ᱠᱚᱱᱴᱤᱱᱤᱭᱩ ᱮᱱᱮᱡ ᱦᱩᱭᱩᱜᱼᱟ᱾ ᱦᱮᱸ, ᱠᱚᱱᱴᱤᱱᱤᱭᱩ ᱜᱮ᱾ ᱟᱨ ᱮᱱᱮᱡ ᱟᱵᱚ, ᱟᱹᱰᱤ ᱨᱟᱹᱥᱠᱟᱹᱭᱟᱵᱚ᱾ ᱟᱨ ᱯᱨᱟᱭᱤᱡᱽ ᱡᱚᱢ ᱨᱮᱭᱟᱜ ᱢᱟ ᱨᱟᱹᱥᱠᱟᱹ ᱜᱮ, ᱥᱚᱢᱟᱡᱽ ᱛᱮ ᱟᱨ ᱡᱚᱛᱚ ᱠᱚᱜᱮ ᱧᱮᱞᱟ᱾ ᱟᱨ ᱟᱵᱚ ᱟᱨ ᱪᱟᱞᱟᱣ ᱟᱨ ᱫᱷᱤᱱᱟᱹᱝ ᱱᱟᱜ ᱮᱱᱮᱡ ᱯᱮ ᱧᱮᱞ ᱠᱚᱜᱮᱭᱟ, ᱮᱱᱮᱡ ᱠᱚᱵᱚ ᱫᱮᱠᱷᱟᱣ ᱠᱚᱣᱟ᱾ ᱡᱟᱛᱨᱟ ᱦᱚᱸ ᱪᱟᱵᱟᱭᱮᱱ ᱜᱮᱭᱟ, ᱦᱚᱲ ᱦᱚᱸᱞᱮ ᱵᱷᱤᱲ ᱦᱚᱸᱠᱚ ᱠᱚᱢ ᱪᱟᱵᱟ ᱠᱮᱫ ᱜᱮᱭᱟ᱾ ᱟᱨ ᱱᱤᱛᱚᱜ ᱫᱚ ᱨᱩᱣᱟᱹᱲ ᱚᱠᱛᱚ ᱨᱮᱭᱟᱜ ᱵᱷᱤᱡᱩᱣᱟᱞ ᱠᱚ ᱠᱟᱹᱴᱤᱡ ᱧᱮᱞ ᱵᱟᱲᱟᱭ ᱛᱟᱵᱚᱱ ᱯᱮ, ᱛᱤᱱᱟᱹᱜ ᱜᱟᱱ ᱠᱚ ᱡᱟᱫᱟ ᱜᱮᱠᱚ ᱦᱚᱲ ᱞᱮᱱᱟ᱾ ᱟᱯᱮ ᱵᱤᱴᱤ ᱡᱟᱛᱨᱟ ᱯᱮ ᱧᱮᱞ ᱠᱮᱜᱼᱟ ᱪᱚᱝ ᱜᱮ? ᱡᱟᱛᱨᱟ ᱯᱮ ᱧᱮᱞ ᱠᱮᱜᱼᱟ ᱪᱚᱝ ᱜᱮ? ᱞᱟᱹᱭ ᱡᱚᱜ ᱯᱮ ᱠᱟᱹᱴᱤᱡ᱾ ᱦᱮᱸ? ᱧᱮᱞ ᱠᱮᱜᱼᱟ? ᱵᱤᱴᱤ ᱡᱟᱛᱨᱟ ᱯᱮ ᱧᱮᱞ ᱠᱮᱜᱼᱟ ᱪᱚᱝ? ᱞᱟᱹᱭ ᱡᱚᱜ᱾ ᱧᱮᱞ ᱠᱮᱜᱼᱟ ᱵᱤᱱ ᱪᱚᱝ? ᱧᱮᱞ ᱠᱮᱜᱼᱟ ᱵᱤᱱ ᱥᱮ? ᱚᱠᱚᱭ ᱵᱤᱱ ᱠᱩᱥᱤᱭᱟᱫᱮᱭᱟ, ᱵᱷᱤᱞᱤᱭᱟᱱ ᱥᱮ ᱦᱤᱨᱳ? ᱚᱠᱚᱭ ᱵᱤᱱ ᱠᱩᱥᱤᱭᱟᱫᱮᱭᱟ? ᱠᱟᱹᱴᱤᱡ ᱞᱟᱹᱭ ᱡᱚᱜ ᱵᱤᱱ᱾ ᱢᱟ ᱫᱟᱹᱭ, ᱟᱹᱵᱤᱱ ᱚᱠᱚᱭ ᱵᱤᱱ ᱠᱩᱥᱤᱭᱟᱫᱮᱭᱟ? ᱟᱹᱞᱤᱧ ᱫᱚ ᱯᱚᱱᱰᱤᱛ ᱫᱟᱫᱟ ᱜᱮᱞᱤᱧ ᱠᱩᱥᱤᱭᱟᱫᱮᱭᱟ, ᱟᱨ ᱚᱠᱚᱭ ᱦᱟᱸᱜ ᱞᱤᱧ ᱠᱩᱥᱤᱭᱟᱫᱮᱭᱟ? ᱯᱚᱱᱰᱤᱛ ᱵᱤᱱ ᱠᱩᱥᱤᱭᱟᱫᱮᱭᱟ? ᱦᱳᱭ᱾ ᱚᱱᱟ ᱵᱷᱤᱛᱤᱨ ᱨᱮ ᱚᱠᱚᱭ ᱢᱤᱫᱴᱟᱝ ᱵᱮᱥ ᱨᱳᱞ ᱠᱮᱜᱼᱟ ᱠᱤᱱ, ᱚᱱᱟ ᱞᱟᱹᱭ ᱵᱤᱱ᱾ ᱯᱚᱨᱟᱱᱤᱠ ᱠᱤᱱ ᱨᱳᱞ ᱠᱟᱫᱟ ᱵᱮᱥ ᱫᱚ᱾ ᱯᱚᱨᱟᱱᱤᱠ? ᱦᱳᱭ᱾ ᱚᱠᱚᱭ ᱵᱤᱱ ᱠᱩᱥᱤᱭᱟᱫᱮᱭᱟ ᱡᱷᱚᱛᱚ ᱠᱷᱚᱱ ᱵᱮᱥᱴ? ᱚᱠᱚᱭ ᱡᱟᱛᱨᱟ, ᱢᱟᱱᱮ ᱚᱠᱚᱭ ᱠᱩᱲᱤ ᱪᱮ ᱠᱚᱲᱟ ᱪᱮ ᱚᱠᱚᱭ ᱵᱤᱱ ᱠᱩᱥᱤᱭᱟᱫᱮᱭᱟ? ᱪᱮ ᱵᱷᱤᱞᱤᱭᱟᱱ? ᱵᱷᱤᱞᱤᱭᱟᱱ ᱠᱚᱫᱚ ᱩᱱᱟᱹᱜ ᱵᱚᱨᱚ ᱜᱮᱞᱮ ᱧᱮᱞᱮᱫ ᱠᱚᱣᱟ ᱩᱱᱠᱩ ᱠᱚᱫᱚ᱾ ᱟᱨ ᱚᱠᱚᱭ? ᱟᱨ ᱚᱱᱠᱟ ᱫᱚ ᱚᱠᱚᱭ ᱱᱟᱦᱟᱜ? ᱩᱱᱤ ᱢᱟᱨᱟᱭ ᱫᱚᱵᱤᱱ ᱠᱩᱥᱤᱭᱟᱫᱮᱭᱟ ᱥᱮ ᱵᱟᱝ? ᱢᱟᱨᱟᱭ ᱫᱚ ᱵᱮᱥ ᱜᱮᱭᱟ, ᱩᱱᱤ ᱫᱚ ᱢᱟᱨᱟᱭ ᱫᱚ᱾ ᱵᱮᱥ ᱜᱮᱭᱟ? ᱦᱮᱸ᱾ ᱵᱮᱥ ᱫᱚ ᱵᱮᱥ ᱜᱮᱭᱟ ᱡᱮ ᱩᱱᱤ ᱪᱮᱫ ᱨᱮ ᱢᱟᱱᱮ ᱚᱱᱠᱟ ᱢᱚᱡᱽ ᱫᱟᱲᱟᱜᱼᱟ ᱡᱮ ᱚᱸᱰᱮ ᱞᱟᱹᱭ ᱨᱮ? ᱦᱮᱸ, ᱡᱚᱛᱚ ᱟᱡ ᱜᱮ ᱵᱮᱥ᱾ ᱟᱡᱟᱜ ᱮᱠᱴᱤᱝ ᱢᱤᱫᱴᱟᱝ ᱞᱟᱹᱭ ᱵᱤᱱ ᱥᱮ, ᱚᱠᱟ ᱪᱮᱫ ᱢᱤᱫᱴᱟᱝ ᱞᱟᱹᱭ ᱞᱮᱜᱼᱟ? ᱦᱳᱭ᱾ ᱦᱳᱭ, ᱥᱮᱛᱟᱜ ᱚᱠᱛᱚ ᱨᱮ ᱢᱤᱫᱴᱟᱝ ᱪᱮᱫ ᱞᱟᱹᱭᱮᱫ ᱛᱟᱦᱮᱱᱮ? ᱟᱹᱛᱩ ᱛᱟᱵᱚ ᱫᱚ ᱚᱠᱟᱨᱮ? ᱟᱹᱛᱩ ᱛᱟᱵᱚ ᱫᱚ ᱱᱟᱦᱟᱜ ᱱᱚᱰᱮ ᱠᱩᱢᱤᱵᱮᱲᱟ ᱱᱟᱦᱟᱜ, ᱠᱩᱢᱤᱵᱮᱲᱟ᱾ ᱠᱩᱢᱤᱵᱮᱲᱟ᱾ ᱟᱪᱪᱷᱟ, ᱟᱪᱪᱷᱟ, ᱦᱳᱭ, ᱟᱹᱰᱤ ᱟᱹᱰᱤ ᱥᱟᱨᱦᱟᱣ᱾